ᱡᱚᱛᱚ ᱠᱚᱜᱮ ᱡᱚᱦᱟᱨ, ᱤᱧ ᱠᱟᱞᱮᱥᱚᱨ ᱦᱮᱢᱵᱨᱚᱢ, ᱟᱯᱮ ᱯᱮ ᱧᱮᱞᱮᱫ ᱠᱟᱱ ᱛᱟᱵᱚᱱᱟ ᱥᱟᱱᱛᱟᱲ ᱴᱮᱠᱱᱤᱠᱮᱞ ᱯᱷᱨᱮᱱᱰ ᱪᱮᱱᱮᱞ᱾ ᱛᱚᱵᱮ ᱡᱚᱛᱚ ᱠᱚᱵᱚᱱ ᱵᱟᱲᱟᱭᱟ ᱟᱵᱚᱣᱟᱜ ᱤᱱᱰᱤᱭᱟ ᱨᱮ ᱴᱤᱠᱴᱚᱠ ᱟᱨ ᱞᱟᱭᱠᱤ ᱮᱯ ᱫᱚ ᱵᱮᱱ ᱜᱮᱭᱟ, ᱢᱟᱱᱮ ᱵᱚᱱᱫ ᱜᱮᱭᱟ, ᱵᱚᱱᱫ ᱠᱮᱫᱟ ᱠᱚ᱾ ᱛᱚᱵᱮ ᱤᱱᱥᱴᱟᱜᱨᱟᱢ ᱢᱤᱫᱴᱮᱱ ᱱᱚᱝᱠᱟ ᱜᱮ ᱯᱷᱤᱪᱟᱨ ᱮ ᱞᱚᱧᱪ ᱠᱟᱫᱟ, ᱡᱟᱦᱟᱸ ᱠᱷᱚᱱ ᱟᱵᱚ ᱴᱤᱠᱴᱚᱠ ᱞᱮᱠᱟ ᱵᱷᱤᱰᱤᱭᱳ ᱵᱚᱱ ᱵᱮᱱᱟᱣ ᱫᱟᱲᱮᱭᱟᱜᱼᱟ ᱟᱵᱚ ᱤᱱᱥᱴᱟᱜᱨᱟᱢ ᱮᱯ ᱠᱷᱚᱱ᱾ ᱛᱚᱵᱮ ᱱᱤᱭᱟᱹ ᱵᱷᱤᱰᱤᱭᱳ ᱟᱞᱚᱯᱮ ᱥᱠᱤᱯ ᱛᱟᱵᱚᱱᱟ, ᱮᱦᱚᱵ ᱠᱷᱚᱱ ᱞᱟᱥᱴ ᱫᱷᱟᱹᱵᱤᱡ ᱧᱮᱞ ᱛᱟᱵᱚᱱ ᱯᱮ᱾ ᱟᱨ ᱱᱚᱣᱟ ᱪᱮᱱᱮᱞ ᱡᱩᱫᱤ ᱱᱟᱣᱟ ᱯᱮ ᱦᱮᱡ ᱟᱠᱟᱱ ᱠᱷᱟᱱ ᱟᱨᱟᱜ ᱵᱟᱴᱚᱱ ᱞᱤᱝᱠ ᱠᱟᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱡᱮ ᱱᱚᱝᱠᱟ ᱜᱮ ᱱᱟᱣᱟ ᱵᱷᱤᱰᱤᱭᱳᱧ ᱟᱯᱞᱳᱰ ᱛᱟᱵᱚᱱ ᱠᱷᱟᱡ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱮ ᱴᱷᱮᱱ ᱪᱟᱞᱟᱜᱼᱟ, ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱫᱮᱞᱟ ᱛᱚᱵᱮ ᱱᱤᱭᱟᱹ ᱵᱷᱤᱰᱤᱭᱳ ᱵᱚᱱ ᱥᱩᱨᱩᱭᱟ᱾ ᱛᱚᱵᱮ ᱱᱤᱛᱚᱜ ᱡᱚᱛᱚ ᱠᱷᱚᱱ ᱢᱟᱲᱟᱝ ᱨᱮ ᱯᱞᱮ ᱥᱴᱳᱨ ᱵᱚᱱ ᱪᱟᱞᱟᱜᱼᱟ, ᱚᱱᱟ ᱵᱚᱱ ᱳᱯᱮᱱᱟ ᱯᱞᱮ ᱥᱴᱳᱨ᱾ ᱟᱵᱚ ᱥᱟᱢᱟᱝ ᱨᱮ ᱯᱞᱮ ᱥᱴᱳᱨ ᱱᱚᱝᱠᱟ ᱳᱯᱮᱱᱟ, ᱤᱱᱟᱹ ᱪᱚᱴ ᱨᱮᱵᱚᱱ ᱚᱞᱟ, ᱥᱟᱨᱪ ᱵᱟᱨ ᱨᱮ ᱤᱱᱥᱴᱟᱜᱨᱟᱢ ᱵᱚᱱ ᱚᱞᱟ᱾ ᱡᱩᱫᱤ ᱟᱯᱮ ᱯᱮ ᱤᱱᱥᱴᱚᱞ ᱠᱟᱜ ᱠᱷᱟᱡ ᱱᱤᱭᱟᱹ ᱮᱯ ᱟᱯᱮ ᱢᱳᱵᱟᱭᱤᱞ ᱨᱮ, ᱛᱚᱵᱮ ᱱᱤᱭᱟᱹ ᱮᱯ ᱨᱮᱱᱟᱜ ᱞᱤᱝᱠ ᱦᱟᱸᱜ ᱰᱤᱥᱠᱨᱤᱯᱥᱚᱱ ᱨᱮ ᱮᱢ ᱠᱟᱫᱟ, ᱚᱸᱰᱮ ᱠᱷᱚᱡ ᱤᱱᱥᱴᱚᱞ ᱛᱟᱵᱚᱱ ᱯᱮ᱾ ᱤᱧ ᱫᱚ ᱢᱟᱲᱟᱝ ᱠᱷᱚᱡ ᱜᱮ ᱱᱤᱭᱟᱹ ᱮᱯ ᱤᱧ ᱤᱱᱥᱴᱚᱞ ᱠᱟᱫᱟ, ᱚᱱᱟᱛᱮ ᱟᱯᱰᱮᱴ ᱨᱮᱱᱟᱜ ᱚᱸᱰᱮ ᱚᱯᱥᱮᱱ ᱦᱮᱡ ᱠᱟᱱᱟ᱾ ᱟᱫᱚ ᱟᱯᱰᱮᱴ ᱨᱮᱧ ᱠᱞᱤᱠᱟ᱾ ᱟᱯᱮ ᱦᱚᱸ ᱟᱯᱰᱮᱴ ᱛᱟᱵᱚᱱ ᱯᱮ ᱱᱚᱣᱟ ᱮᱯ᱾ ᱤᱱᱟᱹ ᱠᱟᱛᱮ ᱱᱤᱭᱟᱹ ᱮᱯ ᱟᱯᱰᱮᱴ ᱴᱷᱤᱠ ᱮᱱᱟ, ᱤᱱᱟᱹ ᱠᱟᱛᱮ ᱳᱯᱮᱱ ᱵᱚᱱ ᱠᱞᱤᱠᱟ᱾ ᱤᱱᱟᱹ ᱠᱟᱛᱮ ᱟᱵᱚ ᱥᱟᱢᱟᱝ ᱱᱤᱭᱟᱹ ᱮᱯ ᱱᱚᱝᱠᱟ ᱳᱯᱮᱱᱟ᱾ ᱤᱱᱟᱹ ᱠᱟᱛᱮ ᱞᱮᱸᱜᱟ ᱯᱟᱥᱴᱟ ᱨᱮ ᱪᱚᱴ ᱨᱮᱵᱚᱱ ᱧᱮᱞ ᱮᱫᱟ ᱠᱮᱢᱮᱨᱟ ᱨᱮᱱᱟᱜ ᱞᱳᱜᱳ, ᱚᱱᱟ ᱨᱮᱵᱚᱱ ᱠᱞᱤᱠᱟ᱾ ᱤᱱᱟᱹ ᱠᱟᱛᱮ ᱤᱱᱥᱴᱟᱜᱨᱟᱢ ᱨᱮᱱᱟᱜ ᱠᱮᱢᱮᱨᱟ ᱱᱚᱝᱠᱟ ᱟᱵᱚ ᱥᱟᱢᱟᱝ ᱱᱚᱝᱠᱟ ᱳᱯᱮᱱ ᱮᱱᱟ᱾ ᱤᱱᱟᱹ ᱠᱟᱛᱮ ᱱᱚᱰᱮ ᱞᱟᱛᱟᱨ ᱨᱮᱯᱮ ᱧᱮᱞ ᱮᱫᱟ ᱯᱮᱭᱟ ᱚᱯᱥᱮᱱ ᱚᱞ ᱢᱮᱱᱟᱜᱼᱟ, ᱞᱟᱭᱤᱵᱷ, ᱥᱴᱳᱨᱤ, ᱨᱤᱞᱥ᱾ ᱟᱫᱚ ᱟᱵᱚ ᱫᱚ ᱨᱤᱞᱥ ᱨᱮᱵᱚᱱ ᱦᱤᱡᱩᱜᱼᱟ ᱫᱟᱲᱮᱭᱟᱜᱼᱟ᱾ ᱛᱚᱵᱮ ᱧᱮᱞ ᱮᱫᱟ ᱯᱩᱨᱟᱹ ᱴᱤᱠᱴᱚᱠ ᱞᱮᱠᱟᱜᱮ ᱱᱚᱰᱮ ᱯᱷᱟᱱᱥᱚᱱ ᱠᱚ ᱮᱢ ᱠᱟᱫᱟ᱾ ᱱᱚᱰᱮ ᱞᱮᱸᱜᱟ ᱟᱲᱮ ᱯᱮ ᱧᱮᱞ ᱫᱟᱲᱮᱭᱟᱜᱼᱟ, ᱚᱸᱰᱮ ᱠᱷᱚᱡ ᱟᱵᱚ ᱥᱚᱝ, ᱚᱸᱰᱮ ᱠᱷᱚᱡ ᱥᱚᱝ ᱵᱚᱱ ᱮᱰ ᱫᱟᱲᱮᱭᱟᱜᱼᱟ᱾ ᱟᱨ ᱱᱚᱰᱮ ᱠᱷᱚᱡ ᱫᱚ ᱵᱷᱤᱰᱤᱭᱳ ᱨᱮᱱᱟᱜ ᱥᱯᱤᱰ ᱵᱚᱱ ᱵᱟᱲᱦᱟᱣ ᱫᱟᱲᱮᱭᱟᱜᱼᱟ᱾ ᱟᱨ ᱱᱚᱰᱮ ᱠᱷᱚᱡ ᱫᱚ ᱟᱵᱚ ᱵᱷᱤᱰᱤᱭᱳ ᱨᱮᱱᱟᱜ ᱤᱯᱷᱮᱠᱴ ᱵᱚᱱ ᱮᱢ ᱫᱟᱲᱮᱭᱟᱜᱼᱟ᱾ ᱟᱨ ᱞᱟᱛᱟᱨ ᱛᱮᱫᱚ ᱵᱷᱤᱰᱤᱭᱳ ᱨᱮᱱᱟᱜ ᱴᱟᱭᱢᱟᱨ ᱵᱚᱱ ᱥᱮᱴ ᱫᱟᱲᱮᱭᱟᱜᱼᱟ᱾ ᱛᱚ ᱯᱷᱟᱥᱴ ᱱᱚᱢᱵᱚᱨ ᱵᱚᱱ ᱠᱞᱤᱠᱟ, ᱚᱸᱰᱮ ᱠᱷᱚᱡ ᱵᱚᱱ ᱟᱵᱚᱣᱟᱜ ᱥᱚᱝ ᱱᱚᱸᱰᱮ ᱠᱷᱚᱡ ᱵᱚᱱ ᱮᱰᱟ᱾ ᱱᱚᱸᱰᱮ ᱵᱚᱱ ᱧᱮᱞ ᱫᱟᱲᱮᱭᱟᱜᱼᱟ ᱟᱭᱢᱟ ᱥᱮᱨᱮᱧ ᱦᱮᱡ ᱮᱱᱟ ᱱᱚᱸᱰᱮ᱾ ᱯᱩᱨᱟᱹ ᱴᱤᱠᱴᱚᱠ ᱞᱮᱠᱟ ᱜᱮ ᱠᱚ ᱮᱢ ᱠᱟᱫᱟ ᱱᱤᱭᱟᱹ ᱦᱚᱸ᱾ ᱚᱸᱰᱮ ᱠᱷᱚᱡ ᱢᱤᱫᱴᱮᱡ ᱡᱟᱦᱟᱸᱴᱟᱜ ᱥᱮᱨᱮᱧ ᱵᱚᱱ ᱦᱟᱛᱟᱣᱟ ᱚᱸᱰᱮ ᱠᱷᱚᱡ᱾ ᱵᱨᱟᱣᱩᱡᱽ ᱠᱚ ᱮᱢ ᱠᱟᱫᱟ ᱚᱸᱰᱮ᱾ ᱚᱸᱰᱮ ᱟᱭᱢᱟ ᱥᱮᱨᱮᱧ ᱢᱮᱱᱟᱜᱼᱟ ᱱᱚᱸᱰᱮ, ᱦᱤᱱᱫᱤ, ᱤᱝᱞᱤᱥ ᱡᱚᱛᱚ, ᱯᱟᱧᱡᱟᱵᱤ ᱠᱚ ᱢᱮᱱᱟᱜᱼᱟ᱾ ᱚᱸᱰᱮ ᱠᱷᱚᱡ ᱢᱤᱫᱴᱮᱡ ᱥᱮᱨᱮᱧ ᱵᱚᱱ ᱥᱤᱞᱮᱠᱴ ᱠᱮᱫ ᱜᱮ, ᱤᱱᱟᱹ ᱠᱟᱛᱮ ᱰᱟᱱ ᱵᱚᱱ ᱠᱞᱤᱠ ᱠᱮᱫ ᱜᱮ᱾ ᱱᱤᱛᱚᱜ ᱟᱵᱚᱣᱟᱜ ᱥᱮᱨᱮᱧ ᱥᱤᱞᱮᱠᱴ ᱴᱷᱤᱠ ᱠᱟᱱᱟ᱾ ᱤᱱᱟᱹ ᱥᱮᱠᱮᱱᱰ ᱱᱚᱢᱵᱚᱨ ᱠᱷᱚᱡ ᱫᱚ ᱟᱵᱚ ᱵᱷᱤᱰᱤᱭᱳ ᱨᱮᱱᱟᱜ ᱥᱯᱤᱰ ᱵᱚᱱ ᱥᱞᱳ ᱢᱳᱥᱚᱱ, ᱯᱷᱟᱥᱴ ᱢᱳᱥᱚᱱ ᱫᱟᱲᱮᱭᱟᱜᱼᱟ᱾ ᱱᱚᱸᱰᱮ ᱠᱷᱚᱡ ᱥᱯᱤᱰ ᱵᱟᱲᱦᱟᱣ ᱫᱟᱲᱮᱭᱟᱜᱼᱟ ᱵᱚᱱ ᱱᱚᱸᱰᱮ ᱠᱷᱚᱡ ᱫᱚ ᱟᱵᱚ ᱵᱷᱤᱰᱤᱭᱳ᱾ ᱟᱨ ᱛᱷᱟᱨᱰ ᱱᱚᱢᱵᱚᱨ ᱠᱷᱚᱡ ᱫᱚ, ᱛᱤᱥᱨᱟ ᱱᱚᱢᱵᱚᱨ ᱠᱷᱚᱡ ᱫᱚ ᱟᱵᱚ ᱵᱷᱤᱰᱤᱭᱳ ᱨᱮ ᱤᱯᱷᱮᱠᱴ ᱵᱚᱱ ᱮᱢ ᱫᱟᱲᱮᱭᱟᱜᱼᱟ᱾ ᱯᱩᱨᱟᱹ ᱴᱤᱠᱴᱚᱠ ᱞᱮᱠᱟ ᱠᱚ ᱮᱢ ᱠᱟᱫᱟ ᱱᱚᱸᱰᱮ᱾ ᱚᱸᱰᱮ ᱯᱮ ᱧᱮᱞ ᱫᱟ ᱟᱭᱢᱟ ᱤᱯᱷᱮᱠᱴ ᱠᱚ ᱮᱢ ᱠᱟᱫᱟ᱾ ᱟᱯᱮ ᱡᱟᱦᱟᱸᱴᱟᱜ ᱤᱯᱷᱮᱠᱴ ᱯᱮ ᱠᱩᱥᱤᱭᱟᱜᱼᱟ ᱚᱸᱰᱮ ᱥᱤᱞᱮᱠᱴ ᱛᱟᱵᱚᱱ ᱯᱮ ᱱᱚᱸᱰᱮ ᱠᱷᱚᱡ᱾ ᱤᱱᱟᱹ ᱠᱟᱛᱮ ᱪੌᱛᱷᱟ ᱱᱚᱢᱵᱚᱨ ᱨᱮᱫᱚ ᱚᱸᱰᱮ ᱠᱷᱚᱡ ᱫᱚ ᱟᱵᱚ ᱵᱷᱤᱰᱤᱭᱳ ᱨᱮᱱᱟᱜ ᱴᱟᱭᱢᱟᱨ ᱵᱚᱱ ᱥᱮᱴ ᱫᱟᱲᱮᱭᱟᱜᱼᱟ, ᱢᱟᱱᱮ ᱛᱤᱱᱟᱹᱜ ᱥᱮᱠᱮᱱᱰ ᱵᱟᱞᱟ ᱵᱷᱤᱰᱤᱭᱳ ᱵᱚᱱ ᱵᱮᱱᱟᱣᱟ ᱱᱚᱸᱰᱮ ᱠᱷᱚᱡ ᱵᱚᱱ ᱥᱮᱴ ᱫᱟᱲᱮᱭᱟᱜᱼᱟ᱾ ᱱᱚᱸᱰᱮ ᱠᱚ ᱮᱢ ᱠᱟᱫᱟ, ᱧᱮᱞ ᱛᱟᱵᱚᱱ ᱯᱮ᱾ ᱤᱱᱟᱹ ᱠᱟᱛᱮ ᱡᱚᱛᱚ ᱥᱮᱴ ᱵᱟᱲᱟ ᱠᱟᱛᱮ ᱱᱤᱛᱚᱜ ᱚᱱᱟ ᱠᱮᱢᱮᱨᱟ ᱨᱮᱱᱟᱜ ᱞᱳᱜᱳ ᱢᱮᱱᱟᱜᱼᱟ, ᱚᱱᱟ ᱨᱮᱵᱚᱱ ᱢᱤᱫ ᱫᱚᱢ ᱵᱚᱱ ᱞᱤᱱᱟ, ᱟᱡ ᱛᱮᱜᱮ ᱵᱷᱤᱰᱤᱭᱳ ᱨᱮᱠᱚᱨᱰᱚᱜ ᱛᱟᱵᱚᱱᱟ᱾ ᱟᱨ ᱛᱚᱵᱮ ᱛᱟᱞᱟᱨᱮ ᱚᱱᱟ ᱵᱟᱴᱚᱱ ᱮᱢ ᱧᱮᱞ ᱮᱫᱟ, ᱚᱱᱟ ᱨᱮᱵᱚᱱ ᱠᱞᱤᱠᱟ ᱟᱨ ᱟᱵᱚᱣᱟᱜ ᱵᱷᱤᱰᱤᱭᱳ ᱨᱮᱠᱚᱨᱰᱤᱝ ᱥᱩᱨᱩᱜ ᱛᱟᱵᱚᱱᱟ, ᱟᱵᱚᱣᱟᱜ ᱨᱤᱞᱥ ᱵᱷᱤᱰᱤᱭᱳ ᱨᱮᱠᱚᱨᱰᱤᱝ ᱥᱩᱨᱩᱜ ᱛᱟᱵᱚᱱᱟ᱾ ᱤᱧ ᱫᱚ ᱥᱠᱨᱤᱱ ᱨᱮᱠᱚᱨᱰᱟᱨ ᱤᱧ ᱪᱟᱹᱞᱩ ᱟᱠᱟᱫ ᱛᱮ ᱱᱤᱭᱟᱹ ᱵᱷᱤᱰᱤᱭᱳ ᱢᱚᱡᱽ ᱛᱮ ᱵᱟᱝ ᱨᱮᱠᱚᱨᱰᱚᱜ ᱠᱟᱱ ᱛᱟᱵᱚᱱᱟ᱾ ᱵᱟᱱᱟᱨ ᱢᱤᱫ ᱫᱚᱢ ᱨᱮ ᱵᱟᱱᱟᱨ ᱨᱮᱠᱚᱨᱰᱤᱝ ᱵᱟᱭ ᱥᱟᱯᱳᱨᱴ ᱮᱫᱟ᱾ ᱤᱱᱟᱹ ᱠᱟᱛᱮ ᱟᱵᱚ ᱱᱤᱭᱟᱹ ᱵᱷᱤᱰᱤᱭᱳ ᱵᱮᱱᱟᱣ ᱠᱟᱛᱮ ᱵᱚᱱ ᱯᱳᱥᱴ ᱠᱮᱫ ᱜᱮ᱾ ᱤᱧ ᱫᱚ ᱵᱟᱹᱧ ᱵᱮᱱᱟᱣ ᱛᱟᱢᱟ ᱵᱷᱤᱰᱤᱭᱳ ᱫᱚ᱾ ᱢᱟᱲᱟᱝ ᱨᱮᱜᱮ ᱢᱤᱫᱴᱮᱡ ᱵᱷᱤᱰᱤᱭᱳᱧ ᱯᱳᱥᱴ ᱠᱟᱫ ᱛᱟᱵᱚᱱᱟ, ᱤᱧ ᱩᱫᱩᱜ ᱟᱯᱮᱭᱟ ᱚᱸᱰᱮ ᱯᱨᱚᱯᱷᱟᱭᱤᱞ ᱨᱮ᱾ ᱚᱸᱰᱮ ᱵᱚᱱ ᱧᱮᱞᱟ ᱵᱷᱤᱭᱩ ᱨᱮᱱᱟᱜ ᱚᱯᱥᱮᱱ, ᱚᱱᱟ ᱨᱮᱵᱚᱱ ᱠᱞᱤᱠᱟ᱾ ᱠᱞᱤᱠ ᱠᱟᱛᱮ ᱚᱸᱰᱮ ᱵᱚᱱ ᱧᱮᱞ ᱫᱟᱲᱮᱭᱟᱜᱼᱟ, ᱱᱤᱭᱟᱹ ᱢᱤᱫᱴᱮᱡ ᱵᱷᱤᱰᱤᱭᱳᱧ ᱯᱳᱥᱴ ᱠᱟᱫᱟ, ᱱᱤᱭᱟᱹ ᱞᱟᱭᱠᱤ ᱵᱷᱤᱰᱤᱭᱳ ᱠᱟᱱᱟ, ᱰᱟᱣᱩᱱᱞᱳᱰ ᱠᱟᱫ ᱛᱟᱦᱮᱱᱟ, ᱟᱫᱚᱧ ᱯᱳᱥᱴ ᱠᱟᱫᱟ ᱱᱤᱭᱟᱹ ᱤᱱᱥᱴᱟᱜᱨᱟᱢ ᱨᱮ᱾ ᱚᱸᱰᱮ ᱯᱮ ᱧᱮᱞ ᱫᱟᱲᱮᱭᱟᱜᱼᱟ ᱞᱟᱭᱤᱠ, ᱥᱮᱭᱟᱨ, ᱠᱚᱢᱮᱱᱴ ᱨᱮᱱᱟᱜ ᱚᱯᱥᱮᱱ ᱞᱟᱛᱟᱨ ᱨᱮ ᱡᱚᱛᱚ ᱢᱮᱱᱟᱜᱼᱟ᱾ ᱯᱩᱨᱟᱹ ᱴᱤᱠᱴᱚᱠ ᱞᱮᱠᱟ ᱜᱮᱠᱚ ᱮᱢ ᱠᱟᱫᱟ ᱱᱤᱭᱟᱹ ᱦᱚᱸ᱾ ᱚᱸᱰᱮ ᱠᱷᱚᱱ ᱟᱵᱚᱣᱟᱜ ᱵᱷᱤᱰᱤᱭᱳ ᱨᱮᱵᱚᱱ ᱠᱚᱢᱮᱱᱴ ᱫᱟᱲᱮᱭᱟᱜᱼᱟ ᱟᱨ ᱥᱮᱭᱟᱨ ᱫᱟᱲᱮᱭᱟᱜ ᱵᱚᱱ᱾ ᱟᱵᱚᱣᱟᱜ ᱯᱨᱚᱯᱷᱟᱭᱤᱞ ᱨᱮ ᱡᱟᱦᱟᱸᱭ ᱠᱚ ᱦᱤᱡᱩᱜ ᱠᱷᱟᱡ ᱜᱮ ᱟᱵᱚᱣᱟᱜ ᱵᱷᱤᱰᱤᱭᱳ ᱠᱚ ᱧᱮᱞ ᱫᱟᱲᱮᱭᱟᱜᱼᱟ, ᱱᱤᱭᱟᱹ ᱤᱱᱥᱴᱟᱜᱨᱟᱢ ᱨᱤᱞᱥ ᱵᱷᱤᱰᱤᱭᱳ᱾ ᱮᱱᱛᱮ ᱮᱴᱟᱜ ᱦᱚᱲᱟᱜ ᱵᱷᱤᱰᱤᱭᱳ ᱟᱨ ᱵᱚᱱ ᱧᱮᱞ ᱠᱷᱟᱡ ᱤᱱᱥᱴᱟᱜᱨᱟᱢ ᱠᱚᱨᱮ, ᱛᱚ ᱱᱤᱭᱟᱹ ᱥᱟᱨᱪ ᱵᱟᱨ ᱨᱮᱵᱚᱱ ᱦᱤᱡᱩᱜᱼᱟ, ᱚᱱᱟ ᱣᱟᱪ ᱢᱳᱨ ᱨᱤᱞᱥ, ᱚᱱᱟ ᱨᱮᱵᱚᱱ ᱠᱞᱤᱠᱟ᱾ ᱚᱸᱰᱮ ᱠᱷᱚᱡ ᱟᱭᱢᱟ ᱤᱱᱥᱴᱟᱜᱨᱟᱢ ᱨᱮ ᱨᱤᱞᱥ ᱵᱷᱤᱰᱤᱭᱳ ᱵᱚᱱ ᱧᱮᱞ ᱫᱟᱲᱮᱭᱟᱜᱼᱟ᱾ ᱚᱸᱰᱮ ᱠᱷᱚᱱ ᱟᱭᱢᱟ ᱵᱷᱤᱰᱤᱭᱳ ᱠᱚ ᱮᱢ ᱠᱟᱫᱟ᱾ ᱛᱚ ᱞᱟᱛᱟᱨ ᱥᱮᱫ ᱵᱚᱱ ᱪᱟᱞᱟᱜᱼᱟ᱾ ᱯᱩᱨᱟᱹ ᱴᱤᱠᱴᱚᱠ ᱞᱮᱠᱟ ᱜᱮᱠᱚ ᱱᱤᱭᱟᱹ ᱯᱷᱟᱝᱥᱚᱱ ᱠᱚ ᱮᱢ ᱠᱟᱫᱟ᱾ ᱱᱤᱭᱟᱹ ᱨᱮ ᱯᱷᱤᱪᱟᱨᱥ ᱴᱤᱠᱴᱚᱠ ᱞᱮᱠᱟ ᱜᱮ ᱥᱮᱢ ᱴᱩ ᱥᱮᱢ ᱠᱚ ᱮᱢ ᱠᱟᱫᱟ᱾ ᱚᱸᱰᱮ ᱯᱮ ᱧᱮᱞ ᱫᱟᱲᱮᱭᱟᱜ ᱠᱟᱱᱟ, ᱟᱭᱢᱟ ᱵᱷᱤᱰᱤᱭᱳ ᱠᱚ ᱵᱮᱱᱟᱣ ᱠᱟᱫᱟ᱾ ᱛᱚᱵᱮ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱡᱩᱫᱤ ᱢᱚᱡᱽ ᱯᱮ ᱟᱹᱭᱠᱟᱹᱣ ᱠᱮᱫ ᱠᱷᱟᱡ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱢᱟ ᱛᱚ ᱱᱚᱝᱠᱟ ᱜᱮ᱾ ᱢᱟ ᱛᱚᱵᱮ ᱥᱟᱹᱜᱩᱱ ᱡᱚᱦᱟᱨ᱾